ᱦᱟᱭ ᱜᱟᱭᱤᱥ, ᱤᱧ ᱫᱚ ᱥᱟᱱᱰᱮ ᱠᱟᱱᱟ, ᱟᱫᱚ ᱥᱟᱱᱰᱮ ᱤᱭᱟᱹᱛᱮ ᱪᱷᱩᱴᱤ ᱜᱮᱭᱟ ᱛᱚ᱾ ᱚᱲᱟᱜ ᱨᱮ ᱢᱟᱥᱛᱤ ᱞᱮ ᱢᱟᱨᱟᱣ ᱫᱟ᱾ ᱢᱟᱥᱛᱤ ᱫᱚ ᱪᱮᱫ? ᱵᱷᱟᱞᱮ ᱢᱚᱱᱫᱚ ᱛᱤᱦᱤᱧ ᱫᱚ ᱡᱚᱢ ᱧᱩ ᱨᱮᱱᱟᱜ ᱛᱮᱭᱟᱨ ᱦᱩᱭᱩᱜ ᱠᱟᱱᱟ᱾ ᱢᱟᱪᱷ ᱢᱟᱝᱥᱚ ᱦᱚᱵᱮ ᱛᱤᱦᱤᱧ ᱫᱚ᱾ ᱟᱨ ᱵᱟᱹᱵᱩ ᱠᱚᱲᱟ, ᱩᱱᱤ ᱫᱚ ᱪᱤᱯᱥ ᱮ ᱡᱚᱢ ᱫᱟ᱾ ᱵᱟᱡᱟᱨ ᱪᱟᱞᱟᱣ ᱦᱩᱭ ᱞᱮᱱᱟ, ᱦᱮᱸ᱾ ᱚᱠᱚᱭ ᱠᱚ ᱚᱲᱟᱜ ᱨᱮ ᱡᱤᱞ ᱦᱟᱹᱠᱩ ᱦᱩᱭᱩᱜ ᱠᱟᱱᱟ ᱥᱮ ᱵᱟᱝ, ᱞᱟᱹᱭ ᱛᱟᱵᱚᱱ ᱯᱮ ᱠᱚᱢᱮᱱᱴ ᱞᱟᱛᱟᱨ ᱨᱮ᱾ ᱟᱨ ᱛᱤᱦᱤᱧ ᱫᱚ ᱨᱚᱵᱤᱵᱟᱨ ᱠᱟᱱᱛᱮ ᱡᱤᱞ ᱦᱟᱹᱠᱩ ᱦᱩᱭᱩᱜ ᱠᱟᱱᱟ᱾ ᱮᱴᱟᱜ ᱫᱤᱱ ᱫᱚ ᱩᱱᱟᱹᱜ ᱥᱚᱢᱚᱭ ᱵᱟᱝ ᱧᱟᱢᱚᱜᱼᱟ ᱛᱚ᱾ ᱟᱨ ᱛᱤᱦᱤᱧ ᱫᱚ ᱥᱟᱨᱟᱫᱤᱱ ᱥᱚᱢᱚᱭ ᱧᱟᱢᱚᱜᱼᱟ᱾ ᱟᱨ ᱵᱟᱡᱟᱨ ᱥᱮᱫ ᱪᱟᱞᱟᱣ ᱦᱩᱭ ᱞᱮᱱᱟ, ᱦᱟᱹᱠᱩ ᱠᱚ ᱟᱹᱜᱩ ᱦᱩᱭ ᱠᱟᱱᱟ, ᱴᱷᱟᱱᱰᱟ ᱟᱹᱜᱩ ᱦᱩᱭ ᱠᱟᱱᱟ᱾ ᱟᱨ ᱥᱮ ᱢᱤᱫ ᱜᱷᱟᱹᱲᱤ ᱯᱚᱨ ᱦᱟᱸᱜ ᱵᱟᱹᱦᱩ ᱠᱩᱲᱤ ᱦᱟᱹᱠᱩᱭ ᱩᱛᱩ ᱠᱚᱣᱟ᱾ ᱟᱫᱚ ᱚᱱᱟᱧ ᱩᱫᱩᱜ ᱟᱯᱮᱭᱟ ᱦᱟᱸᱜ᱾ ᱟᱯᱮ ᱨᱮᱱ ᱫᱚ ᱵᱟᱹᱦᱩ ᱦᱩᱭᱩᱜ ᱛᱟᱯᱮᱭᱟ, ᱦᱟᱹᱠᱩᱭ ᱟᱹᱨᱩᱵ ᱥᱟᱯᱷᱟᱭᱮᱫ ᱠᱚᱣᱟ᱾ ᱤᱧ ᱫᱚ ᱵᱷᱟᱡᱟ ᱠᱚᱣᱟ, ᱛᱚᱠᱷᱚᱱ ᱤᱧ ᱩᱫᱩᱜ ᱟᱯᱮᱭᱟ᱾ ᱦᱟᱭ ᱠᱚᱨᱮ ᱫᱟᱣ, ᱦᱟᱭ ᱠᱚᱨᱮ ᱫᱟᱣ, ᱦᱟᱭ᱾ ᱦᱟᱭ ᱠᱮᱫᱟᱭ ᱵᱟᱹᱵᱩ ᱠᱚᱲᱟ᱾ ᱛᱤᱱᱟᱹᱜ ᱮ ᱨᱟᱹᱥᱠᱟᱹᱜ ᱠᱟᱱᱟ, ᱟᱭᱢᱟ ᱡᱚᱢᱟᱜ ᱦᱮᱱᱟᱜ ᱛᱟᱭᱟ ᱛᱚ, ᱚᱱᱟᱛᱮ ᱠᱟᱡᱟᱠ ᱮ ᱨᱟᱹᱥᱠᱟᱹᱜ ᱠᱟᱱᱟ ᱛᱤᱦᱤᱧ ᱫᱚ᱾ ᱟᱨ ᱪᱮᱫ ᱞᱮᱠᱟ ᱠᱟᱛᱮ ᱦᱟᱹᱠᱩ ᱦᱟᱸᱜ ᱩᱛᱩ ᱠᱚᱣᱟ, ᱚᱱᱟ ᱠᱚ ᱦᱟᱸᱜ ᱩᱫᱩᱜ ᱟᱯᱮ ᱛᱟᱵᱚᱱᱟ ᱛᱤᱦᱤᱧ ᱫᱚ᱾ ᱛᱤᱦᱤᱧ ᱫᱚ ᱢᱤᱫᱴᱮᱡ ᱪᱟᱸᱜᱟ ᱵᱞᱚᱜ ᱦᱩᱭᱩᱜ ᱠᱟᱱᱟ ᱟᱨᱠᱤ᱾ ᱟᱨ ᱯᱮ ᱧᱮᱞ ᱧᱟᱢ ᱮᱫᱟ, ᱚᱱᱟ ᱠᱚᱫᱚ ᱵᱩᱡᱷᱟᱹᱜ ᱠᱟᱱ ᱜᱮᱭᱟ ᱯᱮ ᱦᱚᱲ ᱚᱲᱟᱜ ᱫᱚ ᱦᱟᱱᱟ ᱱᱤᱭᱟᱹ ᱠᱚ ᱡᱤᱱᱤᱥ ᱯᱟᱹᱛᱤ ᱛᱮ ᱯᱮᱨᱮᱡ᱾ ᱚᱱᱟ ᱜᱟᱪᱷ, ᱢᱟᱱᱮ ᱥᱟᱡᱟᱣ ᱜᱚᱪᱷᱟᱱᱚ ᱫᱚ ᱵᱟᱹᱱᱩᱜ ᱠᱟᱫᱟ, ᱴᱷᱤᱠ ᱜᱮᱭᱟ᱾ ᱟᱫᱚ ᱴᱷᱟᱱᱰᱟᱧ ᱧᱩ ᱠᱟᱜ ᱜᱮ, ᱠᱷᱟᱡ ᱞᱚᱞᱚᱜ ᱛᱤᱧᱟ᱾ ᱫᱤᱭᱮ ᱦᱟᱸᱜ ᱛᱟᱨᱯᱚᱨ ᱪᱮᱫ ᱞᱮ ᱪᱤᱠᱟᱹᱭᱟ ᱛᱤᱦᱤᱧ, ᱚᱱᱟ ᱦᱟᱹᱠᱩ ᱪᱮᱫ ᱞᱮᱠᱟ ᱠᱚᱞᱮ ᱩᱛᱩᱭᱮᱫ ᱠᱚᱣᱟ, ᱪᱮᱫ ᱞᱮᱠᱟ ᱠᱟᱛᱮ ᱞᱮ ᱡᱚᱢ ᱮᱫᱟ, ᱚᱱᱟ ᱠᱚᱧ ᱩᱫᱩᱜ ᱟᱯᱮᱭᱟ ᱦᱟᱸᱜ᱾ ᱦᱩᱲᱩ ᱨᱚᱦᱚᱭ ᱥᱚᱢᱚᱭ ᱠᱟᱱᱟ, ᱢᱮᱱᱠᱷᱟᱱ ᱮᱢᱚᱱ ᱚᱵᱚᱥᱛᱷᱟ ᱦᱩᱭ ᱠᱟᱱᱟ ᱡᱮ ᱜᱟᱹᱪᱷᱤ ᱠᱚᱦᱚᱸ ᱥᱤᱛᱩᱝ ᱛᱮ ᱜᱚᱡ ᱪᱟᱵᱟᱜ ᱠᱟᱱᱟ, ᱵᱟᱝᱜᱮᱭ ᱫᱟᱜ ᱮᱫᱟ᱾ ᱢᱮᱱᱠᱷᱟᱱ ᱛᱤᱦᱤᱧ ᱮᱢᱚᱱ ᱢᱤᱫᱴᱮᱱ ᱫᱤᱱ ᱠᱟᱱᱟ, ᱛᱤᱦᱤᱧ ᱫᱚ ᱥᱟᱱᱰᱮ ᱫᱤᱱ ᱠᱟᱱᱟ, ᱯᱞᱟᱥ ᱛᱤᱦᱤᱧ ᱨᱟᱹᱥᱠᱟᱹ ᱨᱮᱱᱟᱜ ᱠᱷᱚᱵᱚᱨ ᱫᱚ ᱱᱤᱭᱟᱹ ᱜᱮ ᱡᱮ ᱫᱟᱜ ᱮᱫᱟ, ᱡᱮ ᱱᱤᱝᱠᱟ ᱜᱮ ᱡᱩᱫᱤ ᱫᱟᱜ ᱤᱫᱤ ᱞᱮᱠᱷᱟᱡ ᱛᱟᱦᱚᱞᱮ ᱦᱩᱲᱩ ᱠᱚ ᱟᱵᱚ ᱵᱚᱱ ᱨᱚᱦᱚᱭ ᱫᱟᱲᱮᱭᱟᱜᱼᱟ᱾ ᱚᱠᱚᱭ ᱠᱚ ᱦᱟᱸᱜ ᱟᱛᱳ ᱠᱚᱨᱮ ᱦᱮᱱᱟᱜ ᱯᱮᱭᱟ ᱩᱱᱠᱩ ᱵᱟᱠᱷᱨᱟ ᱟᱹᱰᱤ ᱢᱚᱡᱽ ᱠᱷᱚᱵᱚᱨ᱾ ᱟᱫᱚ ᱚᱱᱟ ᱫᱟᱜ ᱤᱧ ᱩᱫᱩᱜ ᱟᱯᱮ ᱠᱟᱱᱟ, ᱛᱤᱦᱤᱧ ᱫᱚ ᱢᱚᱡᱽ ᱜᱮ ᱫᱤᱱ ᱠᱟᱱᱟ᱾ ᱟᱨ ᱛᱤᱦᱤᱧ ᱫᱚ ᱚᱱᱟ ᱫᱟᱜ ᱫᱟᱭ, ᱧᱮᱞ ᱧᱟᱢ ᱫᱟᱲᱮᱭᱟᱜ ᱠᱟᱱᱟ ᱯᱮ ᱥᱮ ᱵᱟᱝ ᱦᱟᱸᱜ ᱦᱟᱯᱳᱭ᱾ ᱥᱚᱨᱚ᱾ ᱡᱩᱫᱤ ᱯᱮ ᱧᱮᱞ ᱞᱮ ᱠᱷᱟᱱ ᱦᱟᱱᱮ ᱵᱟᱨᱦᱮ ᱨᱮ ᱫᱚᱭ ᱫᱟᱜ ᱮᱫᱟ, ᱴᱷᱤᱠ ᱜᱮᱭᱟ, ᱵᱷᱟᱜᱮ ᱜᱮ ᱫᱟᱜ ᱮᱫᱟ᱾ ᱚᱱᱠᱟᱭ ᱫᱟᱜ ᱞᱮᱠᱷᱟᱡ ᱡᱟᱜᱮ ᱦᱩᱲᱩ ᱨᱚᱦᱚᱭ ᱦᱚᱸᱵᱚᱱ ᱧᱟᱢᱟ, ᱟᱨ ᱵᱟᱭ ᱫᱟᱜ ᱞᱮᱠᱷᱟᱡ ᱫᱚ ᱦᱩᱲᱩ ᱨᱚᱦᱚᱭ ᱵᱟᱵᱚᱱ ᱧᱟᱢᱟ᱾ ᱟᱨ ᱦᱟᱱᱛᱮ ᱯᱮ ᱧᱮᱞ ᱫᱟᱲᱮᱭᱟᱭ ᱠᱟᱱᱟ, ᱚᱱᱛᱮ ᱨᱮᱫᱚ ᱮᱦᱚᱵ ᱠᱟᱜ ᱛᱟᱵᱚᱱᱟᱭ ᱦᱟᱹᱠᱩᱭ ᱵᱷᱟᱡᱟ᱾ ᱱᱚᱜᱼᱚᱭ ᱦᱟᱹᱠᱩᱭ ᱵᱷᱟᱡᱟᱭᱮᱫ ᱠᱚᱣᱟ᱾ ᱧᱮᱞ ᱧᱟᱢ ᱫᱟᱯᱮ? ᱤᱱᱤᱡ ᱜᱚᱫ ᱠᱮᱫᱟ᱾ ᱟᱹᱰᱤ ᱪᱮᱫ ᱠᱮᱢᱮᱨᱟ ᱨᱮ ᱦᱤᱡᱩᱜ ᱜᱮ ᱵᱟᱭ ᱢᱮᱱᱟ, ᱴᱷᱤᱠ ᱜᱮᱭᱟ? ᱡᱚᱨ ᱢᱚᱴᱩᱱᱤ ᱢᱟᱡᱷᱮ ᱢᱟᱡᱷᱮ ᱟᱹᱜᱩᱭᱟ᱾ ᱪᱮᱫᱟᱜ ᱡᱮ ᱩᱱᱤ ᱫᱚᱭ ᱞᱟᱡᱟᱜ, ᱩᱛᱩ ᱥᱟᱹᱛ ᱞᱟᱹᱜᱤᱫ ᱦᱟᱸᱜ, ᱫᱤᱭᱮ ᱟᱨᱤᱧ ᱞᱟᱹᱭ ᱟᱨᱦᱚᱸ ᱪᱮᱫ ᱠᱚᱪᱚᱧ ᱩᱫᱩᱜ ᱟᱯᱮ ᱠᱟᱱ ᱛᱟᱵᱚᱱᱟ, ᱦᱮᱸ᱾ ᱚᱱᱟ ᱞᱟᱹᱜᱤᱫ ᱛᱮ ᱚᱵᱚᱥᱥᱳᱭ ᱵᱷᱤᱰᱤᱭᱳ ᱥᱟᱛᱮ ᱡᱚᱲᱟᱣ ᱜᱮ ᱛᱟᱦᱮᱱ ᱛᱟᱵᱚᱱ ᱯᱮ᱾ ᱛᱤᱦᱤᱧ ᱫᱚ ᱠᱷᱟᱹᱞᱤ ᱢᱟᱥᱛᱤ ᱦᱩᱭᱩᱜᱼᱟ ᱟᱨ ᱵᱞᱚᱜ ᱦᱩᱭᱩᱜᱼᱟ, ᱪᱮᱫᱟᱜ ᱢᱟᱥᱮ ᱞᱟᱹᱭ ᱯᱮ, ᱛᱤᱦᱤᱧ ᱫᱚ ᱢᱮᱱᱟᱠᱚ ᱨᱚᱵᱤᱵᱟᱨ ᱫᱚ ᱡᱟᱹᱥᱛᱤ ᱠᱟᱹᱢᱤ ᱵᱟᱝ ᱛᱟᱦᱮᱱᱟ, ᱦᱮᱸ, ᱢᱮᱱᱠᱷᱟᱱ ᱨᱚᱵᱤᱵᱟᱨ ᱜᱮ ᱮᱛᱚ ᱠᱟᱹᱢᱤ ᱰᱷᱮᱨ ᱛᱟᱦᱮᱱᱟ, ᱦᱟᱱᱟ ᱱᱤᱭᱟᱹ ᱪᱷᱳᱴᱳ ᱠᱷᱟᱴᱳ ᱠᱟᱹᱢᱤ ᱢᱤᱫ ᱥᱚᱯᱛᱟ ᱨᱮᱱᱟᱜ ᱰᱟᱹᱝ ᱠᱚᱜᱼᱟ᱾ ᱵᱟ ᱛᱤᱦᱤᱧ ᱫᱚ ᱢᱟᱱᱮ ᱮᱴᱟᱜ ᱠᱟᱹᱢᱤ ᱵᱟᱢ, ᱢᱟᱱᱮ ᱥᱚᱢᱚᱭ ᱵᱟᱢ ᱮᱢ ᱫᱟᱲᱮᱭᱟᱜᱼᱟ, ᱚᱱᱮ ᱚᱱᱠᱟ ᱵᱮᱯᱟᱨ᱾ ᱟᱨ ᱟᱭᱢᱟ ᱦᱚᱲ ᱠᱚ ᱢᱮᱱᱟ ᱨᱚᱵᱤᱵᱟᱨ ᱫᱚ ᱪᱮᱫ ᱮᱢ ᱪᱤᱠᱟᱹᱭᱟ, ᱨᱚᱵᱤᱵᱟᱨ ᱢᱟ ᱪᱷᱩᱴᱤ ᱜᱮ, ᱢᱮᱱᱠᱷᱟᱱ ᱨᱚᱵᱤᱵᱟᱨ ᱜᱮ ᱡᱟᱹᱥᱛᱤ ᱠᱟᱹᱢᱤ ᱛᱟᱦᱮᱱᱟ᱾ ᱛᱚ ᱜᱟᱭᱤᱥ, ᱱᱤᱛᱚᱜ ᱯᱮ ᱧᱮᱞ ᱧᱟᱢ ᱮᱫᱟ, ᱢᱚᱴᱟᱢᱩᱴᱤ ᱦᱟᱹᱠᱩ ᱵᱷᱟᱡᱟ ᱫᱚ ᱠᱚᱢᱯᱞᱤᱴ ᱮᱱᱟ᱾ ᱱᱤᱛᱚᱜ ᱫᱚ ᱩᱛᱩ ᱥᱮᱫ ᱪᱟᱞᱟᱜ ᱠᱟᱱᱟ, ᱦᱮᱸ᱾ ᱟᱨ ᱤᱧ ᱫᱚ ᱱᱤᱛᱚᱜ ᱫᱚ ᱯᱤᱴᱷᱟᱹᱭ ᱛᱟᱵᱚᱱᱟᱹᱧ ᱦᱟᱸᱜ᱾ ᱟᱫᱚ ᱪᱮᱫ ᱞᱮᱠᱟᱧ ᱵᱮᱞᱚᱱ ᱮᱫᱟ, ᱚᱱᱟ ᱯᱮ ᱧᱮᱞᱤᱧ ᱛᱟᱵᱚᱱᱟ᱾ ᱵᱮᱞᱚᱱ ᱨᱮᱫᱚ ᱦᱮᱵᱤ ᱮᱠᱥᱯᱟᱨᱴ ᱠᱟᱹᱱᱟᱹᱧ᱾ ᱡᱩᱫᱤ ᱡᱮᱢᱚᱱ ᱛᱮᱢᱚᱱ ᱦᱳᱴᱮᱞ ᱨᱮᱠᱚ ᱵᱷᱟᱲᱟ ᱞᱤᱧ ᱠᱷᱟᱡ, ᱥᱮ ᱠᱚ ᱤᱭᱟᱹ ᱞᱤᱧ ᱠᱷᱟᱡ, ᱵᱷᱟᱜᱤᱧ ᱠᱟᱹᱢᱤ ᱫᱟᱲᱮ ᱠᱮᱭᱟ, ᱦᱮᱸ᱾ ᱟᱫᱚ ᱵᱷᱟᱜᱽᱜᱚ ᱵᱷᱟᱞᱚ ᱡᱮ ᱵᱟᱠᱚ ᱵᱷᱟᱲᱟ ᱟᱠᱟᱫᱤᱧᱟ᱾ ᱞᱟᱸᱫᱟ ᱱᱤᱭᱟᱹ ᱫᱚ ᱵᱟᱠᱚ ᱞᱟᱜᱟ ᱠᱤᱧᱟ, ᱠᱤᱱᱛᱩ ᱡᱟᱜᱮ ᱫᱚᱧ ᱫᱟᱲᱮᱜ ᱜᱮᱭᱟ᱾ ᱚᱸᱰᱮ ᱯᱮ ᱧᱮᱞᱤᱧᱟ ᱦᱟᱸᱜ, ᱪᱮᱠᱟᱧ ᱵᱮᱞᱚᱱ ᱛᱟᱵᱚᱱᱟ, ᱴᱷᱤᱠ ᱜᱮᱭᱟ᱾ ᱟᱨᱤᱧ ᱯᱤᱴᱷᱟᱹᱭ ᱛᱟᱵᱚᱱᱟ, ᱢᱤᱫ ᱜᱷᱟᱹᱲᱤ ᱛᱮ ᱜᱟᱡᱽ ᱜᱟᱡᱽ ᱠᱚᱨᱮᱧ ᱯᱤᱴᱷᱟᱹᱭ ᱛᱟᱵᱚᱱᱟ, ᱵᱟᱨᱭᱟ ᱯᱮᱭᱟ ᱯᱤᱴᱷᱟᱹᱭᱟ᱾ ᱟᱨ ᱱᱤᱭᱟᱹ ᱢᱟᱥᱮ ᱱᱤᱭᱟᱹᱴᱟᱜ ᱫᱷᱚᱨᱟᱣ ᱜᱚᱫ ᱠᱟᱢ, ᱵᱟᱵᱟᱭ ᱜᱚ᱾ ᱟᱨ ᱟᱢ ᱦᱤᱞᱤ ᱫᱚ ᱩᱛᱩᱭ ᱛᱟᱵᱚᱱᱟ, ᱟᱨ ᱤᱧᱟᱹᱜ ᱫᱟᱭᱤᱛᱛᱚ ᱫᱚ ᱯᱤᱴᱷᱟᱹ ᱨᱮ ᱯᱟᱲᱟᱣᱱᱟ, ᱴᱷᱤᱠ ᱜᱮᱭᱟ᱾ ᱟᱨ ᱫᱮᱠᱷᱟ ᱡᱟᱠ, ᱚᱸᱰᱮ ᱵᱮᱞᱚᱱ ᱯᱮ ᱧᱮᱞ ᱧᱟᱢ ᱫᱟ ᱥᱮ ᱵᱟᱝ? ᱱᱚᱜᱼᱚᱭ ᱧᱮᱞ ᱧᱟᱢ ᱫᱟ ᱯᱮ᱾ ᱴᱷᱤᱠ ᱜᱮᱭᱟ᱾ ᱟᱨ ᱩᱱᱤ ᱫᱚ ᱦᱟᱹᱠᱩᱭ ᱵᱷᱟᱡᱟ ᱠᱮᱫ ᱠᱚᱣᱟ, ᱟᱫᱚ ᱡᱟᱜᱮ ᱵᱷᱟᱡᱟ ᱵᱷᱟᱡᱟ ᱛᱮ ᱥᱩᱱᱩᱢ ᱠᱚ ᱯᱟᱹᱥᱤᱨ ᱵᱟᱲᱟ ᱞᱮᱫᱼᱟ ᱛᱷᱚᱲᱟ ᱛᱷᱚᱲᱤ᱾ ᱱᱚᱣᱟ᱾ ᱟᱪᱪᱷᱟ, ᱯᱟᱢ ᱮᱵᱟᱨ᱾ ᱴᱷᱤᱠ ᱜᱮᱭᱟ, ᱱᱤᱛᱚᱜ ᱤᱧ ᱫᱚ ᱠᱷᱟᱹᱞᱤᱧ ᱯᱤᱴᱷᱟᱹᱭ ᱛᱟᱵᱚᱱᱟ, ᱡᱟᱹᱥᱛᱤ ᱫᱚ ᱵᱟᱹᱱᱩᱜᱼᱟ, ᱮᱭ ᱢᱚᱴᱟᱢᱩᱴᱤ ᱛᱷᱚᱲᱟ ᱛᱷᱚᱲᱤ ᱦᱮᱱᱟᱜ ᱠᱟᱫᱟ᱾ ᱟᱨ ᱚᱠᱚᱭ ᱠᱚ ᱦᱟᱸᱜ ᱪᱮᱱᱮᱞ ᱨᱮ ᱦᱮᱱᱟᱜ ᱯᱮᱭᱟ, ᱱᱚᱝᱠᱟᱱᱟᱜ ᱵᱷᱤᱰᱤᱭᱳ ᱫᱚ ᱵᱟᱹᱧ ᱟᱯᱞᱳᱰ ᱵᱟᱲᱟ ᱠᱟᱫᱟ, ᱯᱟᱨᱥᱚᱱᱟᱞ ᱱᱤᱭᱟᱹ ᱠᱚ ᱰᱤᱴᱮᱞᱥ ᱫᱚ, ᱦᱮᱸ᱾ ᱨᱟᱱᱱᱟ ᱵᱟᱱᱱᱟ ᱫᱚ ᱟᱞᱚᱯᱮ ᱢᱚᱱᱮᱭᱟ ᱡᱮ ᱱᱤᱭᱟᱹ ᱨᱟᱱᱱᱟ ᱵᱟᱱᱱᱟ ᱨᱮᱱᱟᱜ ᱵᱷᱤᱰᱤᱭᱳ ᱠᱟᱱᱟ, ᱢᱤᱫᱴᱮᱱ ᱵᱞᱚᱜ ᱵᱷᱤᱰᱤᱭᱳ ᱠᱟᱱᱟ᱾ ᱵᱚᱞᱮ ᱪᱮᱫ ᱞᱮᱠᱟ ᱨᱚᱵᱤᱵᱟᱨ ᱪᱮᱫ ᱞᱮᱠᱟ ᱯᱟᱨᱚᱢᱚᱜ ᱛᱟᱞᱮᱭᱟ, ᱚᱱᱟ ᱨᱮᱱᱟᱜ ᱵᱮᱯᱟᱨ, ᱚᱱᱟ ᱨᱮᱱᱟᱜ ᱵᱷᱤᱰᱤᱭᱳ ᱠᱟᱱᱟ᱾ ᱟᱫᱚ ᱚᱵᱚᱥᱥᱳᱭ ᱪᱮᱱᱮᱞ ᱫᱚ ᱥᱟᱵᱥᱠᱨᱟᱭᱤᱵ ᱠᱟᱜ᱾ ᱴᱷᱤᱠ ᱜᱮᱭᱟ, ᱢᱟ ᱛᱚᱵᱮ ᱧᱮᱞ ᱛᱟᱵᱚᱱ ᱯᱮ, ᱦᱚᱸᱜᱼᱚᱭ ᱪᱮᱫ ᱞᱮᱠᱟᱧ ᱵᱮᱞᱚᱱ ᱫᱟ᱾ ᱟᱹᱰᱤ ᱢᱚᱡᱽ ᱤᱧ ᱵᱮᱞᱚᱱ ᱫᱟᱲᱮ ᱛᱟᱵᱚᱱᱟ ᱤᱧ ᱫᱚ᱾ ᱟᱨ ᱟᱹᱰᱤ ᱢᱚᱡᱽ ᱤᱧ ᱯᱤᱴᱷᱟᱹ ᱫᱟᱲᱮᱭᱟᱜᱼᱟ, ᱯᱤᱴᱷᱟᱹ ᱦᱚᱸ ᱯᱷᱚᱡᱽ ᱯᱷᱚᱡᱽ ᱤᱧ ᱯᱤᱴᱷᱟᱹ ᱫᱟᱲᱮᱭᱟᱜᱼᱟ᱾ ᱟᱫᱚ ᱤᱭᱟᱹ ᱫᱚ ᱪᱟᱭᱞᱟ ᱪᱩᱭᱞᱩ ᱫᱚ ᱦᱩᱭ ᱦᱚᱪᱚ ᱜᱮ ᱡᱟᱦᱟᱸ ᱞᱮᱠᱟ ᱜᱮ, ᱢᱟᱱᱮ ᱡᱩᱫᱤ ᱵᱟᱭ ᱪᱟᱱᱥ ᱡᱩᱫᱤ ᱯᱮ ᱠᱚᱱᱟ ᱦᱩᱭ ᱞᱮᱱ ᱠᱷᱟᱡ ᱫᱚ ᱢᱚᱱᱮ ᱯᱮ ᱚᱱᱟ ᱫᱚ ᱤᱭᱟᱹ ᱠᱟᱱᱟ᱾ ᱪᱮᱫ ᱠᱚ ᱢᱮᱛᱟᱜᱼᱟ ᱚᱱᱟ, ᱪᱮᱫ ᱠᱚ ᱢᱮᱛᱟᱜᱼᱟ? ᱦᱳᱭ ᱜᱚ᱾ ᱟᱹᱰᱤ ᱞᱮᱯᱷᱮᱨ ᱧᱚᱜ ᱥᱤᱯᱤ ᱠᱟᱫᱟ ᱵᱟᱝ ᱫᱚ? ᱦᱮᱸ᱾ ᱡᱩᱫᱤ ᱯᱮ ᱠᱚᱱᱟ ᱦᱩᱭ ᱞᱮᱱ ᱠᱷᱟᱡ ᱪᱟᱭᱞᱟ ᱪᱩᱭᱞᱩ ᱵᱟᱭ ᱪᱟᱱᱥ ᱡᱟᱦᱟᱸ ᱞᱮᱠᱟᱛᱮ, ᱚᱱᱟ ᱫᱚᱯᱮ ᱢᱮᱱᱟ ᱡᱮ ᱚᱱᱟ ᱫᱚ ᱤᱭᱟᱹ ᱦᱩᱭᱱᱟ, ᱯᱚᱨᱚᱴᱟ᱾ ᱟᱨ ᱜᱳᱞ ᱛᱟᱱᱟᱜ ᱞᱮᱱᱠᱷᱟᱱ ᱫᱚᱯᱮ ᱢᱮᱱᱟ ᱯᱤᱴᱷᱟᱹ᱾ ᱟᱨ ᱡᱩᱫᱤ ᱪᱩᱭᱞᱩ ᱜᱮ ᱦᱩᱭ ᱞᱮᱱᱠᱷᱟᱡ ᱢᱚᱬᱮ ᱠᱚᱱᱟ, ᱛᱟᱦᱚᱞᱮ ᱫᱚᱯᱮ ᱢᱮᱱᱟ ᱚᱱᱟ ᱫᱚ ᱤᱯᱤᱞ ᱯᱤᱴᱷᱟᱹ᱾ ᱪᱮᱫ ᱢᱮᱱᱫᱟ ᱵᱚᱭ ᱜᱚ? ᱟᱨᱮ, ᱤᱱᱰᱤᱭᱟ ᱨᱮᱱᱟᱜ ᱡᱩᱫᱤ ᱢᱮᱯ ᱦᱩᱭ ᱞᱮᱱᱠᱷᱟᱱ ᱛᱟᱦᱚᱸ ᱴᱷᱤᱠ ᱜᱮᱭᱟ᱾ ᱪᱮᱫᱟᱜ ᱢᱟᱥᱮ ᱞᱟᱹᱭ ᱢᱮ, ᱱᱤᱭᱟᱹ ᱫᱚ ᱮᱴᱟᱜ ᱦᱚᱲ ᱫᱚ ᱵᱟᱠᱚ ᱡᱚᱢᱟ ᱛᱚ᱾ ᱪᱮᱫ ᱵᱟᱠᱚ ᱢᱮᱱᱟ? ᱚᱠᱚᱭ ᱡᱚᱢᱟ? ᱟᱵᱚ ᱜᱮᱵᱚᱱ ᱡᱚᱢᱟ ᱥᱮ᱾ ᱟᱭᱢᱟ ᱦᱚᱲ ᱠᱚ ᱢᱮᱱᱫᱟ ᱯᱤᱴᱷᱟᱹ ᱵᱟᱹᱧ ᱵᱟᱲᱟᱭᱟ᱾ ᱯᱤᱴᱷᱟᱹ ᱵᱟᱢ ᱵᱟᱲᱟᱭᱟ ᱫᱚ ᱪᱤᱠᱟ ᱞᱮᱠᱟ? ᱦᱚᱞᱚᱝ ᱵᱮᱞᱚᱱ ᱢᱮ ᱟᱡ ᱛᱮᱜᱮ ᱯᱤᱴᱷᱟᱹ ᱵᱮᱱᱟᱣ ᱮᱱᱟ᱾ ᱵᱟᱝ ᱥᱮ ᱪᱮᱫ ᱯᱮ ᱢᱮᱱᱫᱟ? ᱠᱚᱢᱮᱱᱴ ᱞᱟᱛᱟᱨ ᱨᱮ ᱠᱚᱢᱮᱱᱴ ᱛᱟᱵᱚᱱ ᱯᱮ, ᱴᱷᱤᱠ ᱜᱤᱧ ᱢᱮᱱᱫᱟ ᱥᱮ ᱵᱟᱹᱧ ᱢᱮᱱᱫᱟ? ᱯᱤᱴᱷᱟᱹ ᱞᱤᱭᱮ ᱫᱚᱨᱠᱟᱨ, ᱥᱮ ᱦᱚᱞᱚᱝ ᱜᱮ ᱪᱟᱞᱟᱜᱼᱟ, ᱚᱱᱟ ᱥᱮᱫ ᱫᱚ ᱵᱷᱤᱛᱤᱨ ᱨᱮ ᱡᱤᱞ ᱫᱚ ᱵᱟᱝ ᱵᱚᱞᱚᱜᱼᱟ, ᱵᱩᱡᱷᱟᱹᱣ? ᱛᱤᱱᱟᱹᱜ ᱡᱷᱟᱹᱞ ᱮᱱ ᱛᱟᱢᱟ ᱩᱛᱩ? ᱡᱚᱢ ᱥᱟᱱᱟᱭᱮᱫ ᱠᱚᱣᱟ ᱛᱚ ᱩᱱᱠᱩ, ᱩᱥᱟᱹᱨᱟ ᱩᱛᱩ ᱠᱚᱢᱮ᱾ ᱟᱞᱟᱝ ᱨᱮᱱ ᱥᱟᱵᱥᱠᱨᱟᱭᱵᱟᱨ ᱡᱟᱦᱟᱱᱟᱜ ᱠᱚ ᱡᱚᱛᱚ ᱦᱚᱲ ᱢᱤᱫ ᱯᱤᱥ ᱠᱟᱛᱮ ᱡᱟᱛᱮ ᱠᱚ ᱧᱟᱢ᱾ ᱟᱨ ᱱᱤᱛᱚᱜ ᱫᱚ ᱦᱮᱡ ᱮᱱᱟ, ᱢᱟ ᱛᱟᱦᱞᱮ ᱦᱤᱡᱩᱜ ᱛᱟᱵᱚᱱ ᱯᱮ ᱛᱮᱦᱮᱧᱟᱜ ᱥᱟᱱᱰᱮ ᱨᱮ᱾ ᱟᱨ ᱱᱚᱝᱠᱟ ᱜᱮ ᱦᱟᱸᱜ ᱯᱨᱚᱛᱤ ᱥᱟᱱᱰᱮ ᱜᱮ ᱢᱤᱫᱴᱮᱡ ᱠᱟᱛᱮ ᱪᱮᱥᱴᱟᱜᱼᱟ ᱡᱮ ᱱᱚᱝᱠᱟᱱᱟᱜ ᱢᱤᱫᱴᱮᱡ ᱵᱷᱤᱰᱤᱭᱳ ᱮᱢ᱾ ᱟᱨ ᱦᱟᱱᱟ ᱠᱚ ᱵᱷᱤᱰᱤᱭᱳ ᱢᱟ ᱛᱟᱦᱮᱱ ᱜᱮ ᱦᱟᱸᱜ, ᱮᱴᱟᱜ ᱵᱷᱤᱰᱤᱭᱳ ᱠᱚᱢᱟ, ᱚᱱᱟ ᱠᱚᱢᱟ ᱛᱟᱦᱮᱱ ᱜᱮ᱾ ᱟᱨ ᱱᱤᱭᱟᱹ ᱫᱚ ᱥᱟᱱᱰᱮ ᱨᱮᱫᱚ ᱪᱮᱥᱴᱟᱭ ᱦᱩᱭᱩᱜᱼᱟ᱾ ᱥᱟᱱᱰᱮ ᱫᱚ ᱪᱮᱫ ᱢᱟᱥᱮ ᱞᱟᱹᱭ ᱯᱮ, ᱛᱮᱦᱮᱧ ᱫᱚ ᱪᱷᱩᱴᱤ ᱜᱮᱭᱟ ᱛᱚ ᱚᱯᱷᱤᱥ ᱴᱚᱯᱷᱤᱥ, ᱮᱵᱟᱨ ᱡᱟᱹᱥᱛᱤ ᱜᱮᱭᱟ ᱠᱟᱹᱢᱤ ᱦᱟᱱᱟ ᱱᱤᱭᱟᱹ, ᱚᱲᱟᱜ ᱨᱮᱱᱟᱜ ᱠᱚ ᱥᱟᱯᱷ ᱥᱟᱯᱷᱟᱭ ᱛᱷᱮᱠᱮ ᱟᱨᱟᱢᱵᱷᱚ ᱠᱚᱨᱮ ᱡᱚᱛᱚ ᱠᱤᱪᱷᱩ ᱜᱮ᱾ ᱟᱨ ᱦᱚᱸ ᱤᱱᱟᱹ ᱪᱷᱟᱲᱟ ᱦᱚᱸ ᱮᱴᱟᱜ ᱠᱟᱹᱢᱤ ᱛᱟᱦᱮᱱᱟ, ᱥᱩᱛᱚᱨᱟᱝ ᱢᱟᱱᱮ ᱢᱚᱡᱽ ᱛᱮ ᱡᱟᱦᱟᱱᱟᱜ ᱵᱷᱤᱰᱤᱭᱳ ᱵᱮᱱᱟᱣ ᱨᱮᱱᱟᱜ ᱩᱱᱟᱹᱜ ᱚᱯᱥᱚᱨ ᱵᱟᱝ ᱧᱟᱢᱚᱜ ᱛᱮ, ᱟᱫᱚ ᱱᱤᱭᱟᱹ ᱫᱚ ᱚᱠᱚᱭᱟ? ᱥᱟᱱᱛᱟᱞᱤ ᱛᱷᱚᱴ᱾ ᱟᱞᱮ ᱫᱚ ᱯᱮ ᱦᱚᱲ ᱜᱮᱭᱟᱞᱮ ᱟᱯᱟᱛᱚᱛᱚ ᱱᱚᱰᱮ ᱫᱚ ᱵᱟᱡᱟᱨ ᱨᱮᱫᱚ᱾ ᱚᱲᱟᱜ ᱨᱮᱫᱚ ᱦᱮᱱᱟᱜ ᱠᱚᱜᱮᱭᱟ ᱜᱚ ᱵᱟᱵᱟ ᱛᱟᱠᱚ, ᱵᱚᱭᱦᱟ ᱛᱟᱠᱚ, ᱵᱚᱦᱤᱱ ᱛᱟᱠᱚ᱾ ᱟᱨ ᱱᱚᱰᱮ ᱫᱚ ᱵᱟᱡᱟᱨ ᱨᱮᱫᱚ ᱟᱞᱮ ᱯᱮ ᱦᱚᱲ ᱜᱮᱭᱟᱞᱮ᱾ ᱤᱧ ᱦᱟᱸᱜ ᱟᱨ ᱱᱩᱭ ᱢᱟᱱᱮ ᱵᱟᱹᱵᱩ ᱟᱡ ᱜᱚ ᱟᱨ ᱩᱱᱤ ᱵᱟᱹᱵᱩ ᱠᱚᱲᱟ ᱦᱮᱱᱟᱭ ᱛᱤᱧ, ᱯᱮ ᱧᱮᱞ ᱠᱟᱫᱮ ᱜᱮ᱾ ᱥᱚᱯᱛᱟ ᱨᱮ ᱢᱤᱫ ᱫᱷᱚᱢ, ᱚᱠᱟ ᱫᱚ 2-3 ᱥᱚᱯᱛᱟ ᱯᱚᱨ, ᱚᱠᱟ ᱫᱚ 3 ᱥᱚᱯᱛᱟ ᱯᱚᱨ ᱚᱲᱟᱜ ᱢᱟᱡᱷᱮ ᱢᱟᱡᱷᱮ ᱞᱮ ᱪᱟᱞᱟᱜ ᱜᱮᱭᱟ᱾ ᱢᱤᱫᱴᱮᱡ ᱫᱚ ᱦᱩᱭᱱᱟ, ᱢᱤᱫᱴᱮᱡ᱾ ᱴᱷᱤᱠ ᱜᱮᱭᱟ? ᱟᱨ ᱵᱟᱨᱭᱟ ᱯᱮᱭᱟ ᱵᱟᱹᱠᱤ ᱢᱮᱱᱟᱜ ᱠᱟᱫᱟ, ᱟᱫᱚ ᱚᱸᱰᱮ ᱜᱮ ᱛᱚ ᱜᱟᱭᱤᱥ, ᱩᱛᱩ ᱠᱚᱫᱚ ᱤᱥᱤᱱ ᱮᱱᱟ, ᱯᱤᱴᱷᱟᱹ ᱚᱨᱫᱷᱮᱠ ᱦᱩᱭ ᱠᱟᱱᱟ ᱦᱟᱸᱜ, ᱦᱮᱸ᱾ ᱟᱫᱚ ᱵᱟᱹᱦᱩ ᱠᱩᱲᱤ ᱜᱮ ᱱᱤᱛᱚᱜ ᱫᱚ ᱯᱤᱴᱷᱟᱹᱭ ᱞᱟᱜᱟᱣ ᱮᱱᱟ᱾ ᱟᱫᱚ ᱤᱧ ᱫᱚ ᱱᱤᱛᱚᱜ ᱩᱛᱩᱧ ᱧᱮᱞ ᱠᱟᱜ ᱜᱮ ᱤᱥᱤᱱ ᱠᱟᱱᱟ ᱥᱮ ᱵᱟᱝ ᱛᱟᱵᱚᱱ, ᱦᱮᱸ, ᱴᱷᱤᱠ ᱜᱮᱭᱟ᱾ ᱟᱯᱮ ᱦᱚᱸᱧ ᱩᱫᱩᱜ ᱯᱮ ᱛᱟᱵᱚᱱᱟ, ᱫᱮᱞᱟ ᱵᱚᱱ ᱧᱮᱞ ᱠᱟᱜ ᱜᱮ ᱩᱛᱩ ᱵᱚᱞᱮ ᱤᱥᱤᱱ ᱠᱟᱱᱟ ᱥᱮ ᱵᱟᱝ᱾ ᱡᱩᱫᱤ ᱤᱥᱤᱱ ᱠᱟᱱ ᱠᱷᱟᱡ ᱫᱚ ᱟᱵᱚ ᱫᱚ ᱡᱚᱢ ᱵᱚᱱ ᱞᱟᱜᱟᱜᱼᱟ᱾ ᱪᱮᱫᱟᱜ ᱵᱚᱱ ᱫᱮᱨᱤ ᱵᱟᱲᱟᱭᱟ, ᱦᱮᱸ? ᱟᱨ ᱡᱩᱫᱤ ᱵᱟᱝ ᱤᱥᱤᱱ ᱠᱟᱱ ᱠᱷᱟᱡ ᱫᱚ ᱛᱟᱦᱚᱞᱮ ᱫᱚ ᱦᱟᱸᱜ ᱫᱮᱞᱟ ᱥᱮ ᱵᱚᱱ ᱧᱮᱞ ᱠᱟᱜ ᱜᱮ, ᱦᱮᱸ? ᱫᱮᱞᱟ ᱵᱚᱱ ᱧᱮᱞ ᱠᱟᱜ ᱜᱮ, ᱟᱪᱪᱷᱟ, ᱩᱛᱩ ᱤᱥᱤᱱ ᱠᱟᱱᱟ ᱥᱮ ᱵᱟᱝ? ᱚᱴᱟᱜ ᱦᱩᱭᱩᱜᱼᱟ᱾ ᱢᱟ ᱚᱴᱟᱜ ᱢᱮ, ᱚᱴᱟᱜ ᱢᱮ, ᱚᱴᱟᱜ ᱢᱮ᱾ ᱪᱚᱞᱚ, ᱦᱟᱱᱮ ᱟᱹᱰᱤ ᱢᱚᱡᱽ ᱦᱮᱰᱮᱡᱚᱜ ᱠᱟᱱᱟ, ᱦᱮᱸ᱾ ᱮᱭ, ᱤᱱᱠᱟ ᱜᱮ ᱛᱷᱚᱲᱟ ᱛᱷᱚᱲᱤ ᱫᱚ ᱨᱟᱥᱮ ᱵᱟᱝ ᱛᱟᱦᱮᱱ ᱠᱷᱟᱡ ᱦᱚᱸ ᱵᱟᱝ ᱡᱚᱢᱟ ᱛᱚ᱾ ᱴᱷᱤᱠ ᱜᱮᱭᱟ, ᱛᱚ ᱢᱚᱡᱽ ᱛᱮ ᱪᱮᱫ ᱤᱧ ᱯᱷᱳᱠᱟᱥ ᱠᱟᱫᱟ ᱵᱚᱱ ᱜᱮ, ᱢᱮᱱᱩᱣᱟᱞ ᱤᱧ ᱯᱷᱳᱠᱟᱥ ᱠᱟᱫᱟ, ᱚᱴᱳ ᱯᱷᱳᱠᱟᱥ ᱫᱚ᱾ ᱳ, ᱣᱟᱣ, ᱯᱷᱮᱱᱴᱟᱥᱴᱤᱠ᱾ ᱟᱨ ᱞᱟᱦᱟ ᱨᱮᱜᱮᱧ ᱞᱟᱹᱭ ᱟᱯᱮ ᱜᱮ, ᱱᱤᱭᱟᱹ ᱫᱚ ᱦᱩᱭᱩᱜ ᱠᱟᱱᱟ ᱨᱩᱭ ᱦᱟᱹᱠᱩ ᱥᱟᱛᱮᱡ ᱯᱳᱥᱛᱳ ᱦᱮᱱᱟᱜ ᱠᱟᱫᱟ, ᱴᱷᱤᱠ ᱜᱮᱭᱟ? ᱯᱳᱥᱛᱳ, ᱡᱟᱦᱟᱸᱴᱟᱜ ᱯᱳᱥᱛᱳ ᱡᱚᱢ ᱛᱮᱫᱚ ᱟᱹᱰᱤ ᱠᱟᱡᱟᱠ ᱡᱚᱢ, ᱚᱱᱟ ᱫᱟᱠᱟ ᱡᱚᱢ ᱯᱚᱨ ᱫᱚ ᱢᱤᱫ ᱜᱷᱟᱹᱲᱤ ᱫᱚ ᱮᱠᱫᱚᱢ ᱫᱩᱫᱲᱩᱢ ᱜᱮᱭᱟ ᱵᱚᱞᱮ᱾ ᱯᱳᱥᱛᱳ ᱟᱨ ᱨᱩᱭ ᱦᱟᱹᱠᱩ᱾ ᱛᱚ ᱩᱛᱩ ᱫᱚ ᱤᱥᱤᱱ ᱮᱱᱟ, ᱱᱤᱛᱚᱜ ᱫᱚ ᱯᱷᱮᱰ ᱥᱮᱡ ᱦᱩᱭᱩᱜᱼᱟ, ᱯᱷᱮᱰ ᱦᱩᱭᱩᱜᱼᱟ᱾ ᱟᱨ ᱯᱤᱴᱷᱟᱹ ᱫᱚ ᱦᱟᱸᱜ ᱟᱭᱢᱟ ᱜᱮ ᱦᱩᱭ ᱠᱟᱱᱟ, ᱟᱨ ᱛᱷᱚᱲᱟ ᱵᱟᱹᱠᱤ ᱦᱮᱱᱟᱜ ᱠᱟᱫᱟ᱾ ᱛᱚ ᱜᱟᱭᱤᱥ, ᱩᱛᱩ ᱠᱚ ᱤᱥᱤᱱ ᱦᱩᱭᱱᱟ, ᱟᱨ ᱢᱤᱫ ᱵᱟᱨ ᱯᱤᱴᱷᱟᱹ ᱫᱚ ᱤᱥᱤᱱ ᱞᱟᱦᱟ ᱠᱟᱱᱟ, ᱟᱨ ᱛᱷᱚᱲᱟ ᱫᱚ ᱵᱟᱹᱠᱤ ᱦᱮᱱᱟᱜ ᱠᱟᱫᱟ, ᱚᱱᱟ ᱫᱚ ᱤᱥᱤᱱ ᱫᱟ᱾ ᱟᱫᱚ ᱚᱱᱟ ᱩᱛᱩᱧ ᱩᱫᱩᱜ ᱟᱯᱮ ᱜᱮ᱾ ᱞᱟᱹᱴᱩᱧ ᱞᱩ ᱠᱮᱫᱟ, ᱧᱮᱞ ᱧᱟᱢ ᱠᱮᱫᱟ ᱵᱟᱝ ᱧᱟᱢ ᱠᱚ ᱵᱟᱲᱟᱭ᱾ ᱴᱷᱤᱠ ᱜᱮᱭᱟ, ᱥᱩᱨ ᱠᱷᱚᱡ ᱪᱮᱫ ᱤᱧ ᱩᱫᱩᱜ ᱞᱮᱫᱟ ᱯᱮ, ᱯᱷᱳᱠᱟᱥᱚᱜᱼᱟ ᱥᱮ ᱵᱟᱝ ᱫᱮᱠᱷᱤ᱾ ᱵᱟᱵᱟ ᱦᱚᱲ ᱫᱚᱵᱚᱱ ᱞᱮᱵᱲᱟ ᱧᱚᱜ ᱜᱮᱭᱟ ᱛᱚ, ᱞᱟᱦᱟᱨᱮ ᱴᱮᱥᱴ ᱦᱩᱭᱩᱜᱼᱟ, ᱵᱟᱠᱷᱟᱡ ᱵᱷᱟᱜᱮ ᱢᱚᱱᱫᱚ ᱤᱥᱤᱱ ᱦᱩᱭ ᱞᱮᱱᱠᱷᱟᱱ ᱚᱲᱟᱜ ᱨᱮ ᱴᱮᱥᱴ ᱞᱟᱦᱟ᱾ ᱩᱱᱠᱩ ᱫᱚ ᱴᱷᱤᱠ ᱜᱮᱭᱟ᱾ ᱢᱟᱹᱨᱤᱪ ᱡᱷᱟᱞ ᱛᱷᱚᱲᱟ ᱠᱚᱢ ᱧᱚᱜ ᱜᱮᱭᱟ᱾ ᱜᱤᱫᱽᱨᱟᱹ ᱠᱚ ᱢᱮᱱᱟᱜ ᱠᱚᱣᱟ ᱛᱚ᱾ ᱦᱟᱸ ᱵᱟᱨ, ᱦᱟᱸ ᱵᱟᱨ᱾ ᱵᱟᱹᱵᱩ ᱠᱚᱲᱟ ᱦᱮᱸ ᱜᱮ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱨ ᱟᱯᱚᱱ ᱡᱚᱱ ᱥᱮ ᱟᱯᱱᱟᱨ ᱦᱚᱲ, ᱟᱰᱮ ᱯᱟᱥᱮ ᱨᱮᱱ ᱦᱚᱲ, ᱡᱚᱛᱚ ᱦᱚᱲ ᱜᱮ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ, ᱟᱨ ᱱᱤᱡᱮ ᱦᱚᱸ ᱢᱚᱡᱽ ᱜᱮ ᱛᱟᱦᱮᱱ ᱛᱟᱵᱚᱱ ᱯᱮ᱾ ᱢᱟ ᱛᱚᱵᱮ ᱮᱱᱠᱷᱟᱱ ᱴᱟᱴᱟ, ᱵᱟᱭ ᱵᱟᱭ, ᱧᱟᱯᱟᱢ ᱵᱚᱱ ᱟᱨ ᱢᱤᱫᱴᱮᱱ ᱡᱷᱟᱠᱟᱥ ᱵᱷᱤᱰᱤᱭᱳ ᱨᱮ᱾ ᱚᱠᱚᱭᱟ? Santali Thought.